ᱯᱟᱹᱦᱤᱞ ᱨᱮ ᱥᱟᱱᱟᱢ ᱠᱚ ᱤᱧ ᱥᱮᱱ ᱠᱷᱚᱱ ᱟᱹᱰᱤ ᱟᱭᱢᱟ ᱟᱭᱢᱟ ᱡᱚᱦᱟᱨ᱾ ᱛᱮᱦᱮᱧ ᱟᱭᱢᱟ ᱫᱤᱱ ᱵᱟᱫᱽ ᱨᱮ ᱟᱯᱮ ᱠᱚ ᱥᱟᱢᱟᱝ ᱨᱮ ᱢᱤᱫᱴᱮᱱ ᱞᱟᱜᱽᱬᱮ ᱥᱮᱨᱮᱧ ᱟᱹᱜᱩ ᱟᱠᱟᱫ ᱛᱟᱵᱚᱱᱟᱹᱧ᱾ ᱟᱫᱚ ᱚᱱᱟ ᱥᱮᱨᱮᱧ ᱜᱮ ᱛᱮᱦᱮᱧ ᱱᱤᱭᱟᱹ ᱚᱠᱛᱮ ᱨᱤᱧ ᱟᱸᱡᱚᱢ ᱦᱚᱪᱚ ᱵᱚᱱᱟ᱾ ᱟᱫᱚ ᱚᱱᱟ ᱞᱟᱹᱜᱤᱫ ᱛᱮ ᱯᱟᱹᱦᱤᱞ ᱜᱮ ᱟᱯᱮ ᱠᱚ ᱟᱭᱢᱟ ᱡᱚᱦᱟᱨ ᱤᱧ ᱮᱢᱟᱯᱮ ᱠᱟᱱᱟ᱾ ᱮᱱᱛᱮᱫ ᱟᱯᱮ ᱠᱚᱣᱟᱜ ᱫᱟᱭᱟ ᱫᱩᱞᱟᱹᱲ ᱟᱨ ᱜᱚᱲᱚ ᱥᱚᱯᱚᱦᱚᱫ ᱛᱮ ᱛᱮᱦᱮᱧ ᱦᱟᱹᱵᱤᱡ ᱱᱚᱜᱼᱚᱭ ᱢᱚᱴᱟᱢᱩᱴᱤ ᱢᱚᱡᱽ ᱜᱮ ᱪᱟᱞᱟᱜ ᱠᱟᱱ ᱛᱟᱵᱚᱱᱟ ᱡᱚᱛᱚᱣᱟᱜ ᱜᱮ᱾ ᱟᱫᱚ ᱱᱤᱭᱟᱹ ᱱᱟᱣᱟ ᱵᱚᱪᱷᱚᱨ ᱨᱮᱫᱚ ᱯᱟᱥᱮᱡ ᱟᱹᱰᱤ ᱠᱚᱢ ᱜᱮ ᱥᱮᱨᱮᱧ ᱠᱚᱦᱚᱸᱧ ᱟᱯᱞᱳᱰ ᱟᱠᱟᱫ ᱛᱟᱵᱚᱱᱟ᱾ ᱟᱫᱚ ᱟᱭᱢᱟ ᱦᱚᱲᱟᱜ ᱱᱮᱦᱚᱨ, ᱡᱮᱢᱚᱱ ᱥᱮᱨᱮᱧ ᱮᱢ ᱟᱯᱞᱳᱰ ᱛᱟᱵᱚᱱ, ᱟᱫᱚ ᱤᱧᱦᱚᱸ ᱥᱚᱢᱚᱭ ᱠᱚ ᱵᱟᱹᱧ ᱧᱟᱢ ᱟᱠᱟᱫ ᱛᱮ ᱵᱟᱹᱧ ᱠᱩᱞ ᱟᱠᱟᱫ ᱛᱟᱵᱚᱱᱟ᱾ ᱟᱫᱚ ᱛᱮᱦᱮᱧ ᱢᱤᱫᱴᱮᱱ ᱥᱮᱨᱮᱧ ᱛᱟᱵᱚᱱᱟᱹᱧ, ᱟᱫᱚ ᱠᱩᱥᱤᱭᱟᱜ ᱠᱷᱟᱱ ᱯᱮ ᱵᱩᱜᱤ ᱵᱟᱹᱲᱤᱡ ᱠᱚᱢᱮᱱᱴ ᱛᱟᱵᱚᱱ ᱯᱮ ᱟᱨ ᱞᱟᱭᱤᱠ ᱛᱟᱵᱚᱱ ᱯᱮ, ᱟᱨ ᱦᱩᱭ ᱫᱟᱲᱮᱭᱟᱜ ᱠᱷᱟᱱ ᱪᱮᱱᱮᱞ ᱦᱚᱸ ᱥᱟᱵᱥᱠᱨᱟᱭᱤᱵ ᱛᱟᱵᱚᱱ ᱯᱮ᱾ ᱟᱪᱪᱷᱟ, ᱫᱮᱞᱟ ᱵᱚᱱ ᱥᱮᱨᱮᱧ ᱵᱚᱱ ᱟᱸᱡᱚᱢ ᱞᱮᱜᱮ᱾ ᱥᱟᱺᱜᱤᱧ ᱢᱟ ᱥᱟᱺᱜᱤᱧ ᱨᱮᱜᱮ ᱥᱮᱨᱢᱟ ᱫᱤᱥᱚᱢ ᱢᱮᱱᱟᱜᱼᱟ, ᱪᱤᱠᱟᱹ ᱛᱮᱵᱚᱱ ᱛᱟᱲᱟᱢ ᱛᱤᱭᱳᱜ ᱥᱮᱨᱢᱟ ᱫᱤᱥᱚᱢ ᱫᱚ? ᱥᱟᱺᱜᱤᱧ ᱢᱟ ᱥᱟᱺᱜᱤᱧ ᱨᱮᱜᱮ ᱥᱮᱨᱢᱟ ᱫᱤᱥᱚᱢ ᱢᱮᱱᱟᱜᱼᱟ, ᱪᱤᱠᱟᱹ ᱛᱮᱵᱚᱱ ᱛᱟᱲᱟᱢ ᱛᱤᱭᱳᱜ ᱥᱮᱨᱢᱟ ᱫᱤᱥᱚᱢ ᱫᱚ? ᱫᱷᱟᱹᱨᱛᱤ ᱨᱮᱢᱟ ᱨᱩᱣᱟᱹ ᱦᱟᱹᱥᱩ, ᱨᱮᱸᱜᱮᱡ ᱛᱮᱛᱟᱝ, ᱥᱚᱭᱛᱟᱱ ᱵᱤᱰᱟᱹᱣ, ᱚᱱᱟ ᱛᱮᱜᱮ ᱮᱥᱮᱫ ᱟᱠᱟᱱ ᱥᱮᱨᱢᱟ ᱪᱟᱞᱟᱜ ᱦᱚᱨ᱾ ᱫᱷᱟᱹᱨᱛᱤ ᱨᱮᱢᱟ ᱨᱩᱣᱟᱹ ᱦᱟᱹᱥᱩ, ᱨᱮᱸᱜᱮᱡ ᱛᱮᱛᱟᱝ, ᱥᱚᱭᱛᱟᱱ ᱵᱤᱰᱟᱹᱣ, ᱚᱱᱟ ᱛᱮᱜᱮ ᱮᱥᱮᱫ ᱟᱠᱟᱱ ᱥᱮᱨᱢᱟ ᱪᱟᱞᱟᱜ ᱦᱚᱨ᱾ ᱥᱟᱺᱜᱤᱧ ᱢᱟ ᱥᱟᱺᱜᱤᱧ ᱨᱮᱜᱮ ᱥᱮᱨᱢᱟ ᱫᱤᱥᱚᱢ ᱢᱮᱱᱟᱜᱼᱟ, ᱪᱤᱠᱟᱹ ᱛᱮᱵᱚᱱ ᱛᱟᱲᱟᱢ ᱛᱤᱭᱳᱜ ᱥᱮᱨᱢᱟ ᱫᱤᱥᱚᱢ ᱫᱚ? ᱥᱟᱺᱜᱤᱧ ᱢᱟ ᱥᱟᱺᱜᱤᱧ ᱨᱮᱜᱮ ᱥᱮᱨᱢᱟ ᱫᱤᱥᱚᱢ ᱢᱮᱱᱟᱜᱼᱟ, ᱪᱤᱠᱟᱹ ᱛᱮᱵᱚᱱ ᱛᱟᱲᱟᱢ ᱛᱤᱭᱳᱜ ᱥᱮᱨᱢᱟ ᱫᱤᱥᱚᱢ ᱫᱚ? ᱡᱤᱥᱩ ᱢᱟᱹᱥᱤ ᱦᱚᱦᱚᱭᱮ ᱠᱟᱱ, ᱫᱮᱞᱟ ᱤᱧ ᱴᱷᱮᱱ ᱦᱤᱡᱩᱜ ᱯᱮ᱾ ᱡᱤᱥᱩ ᱜᱮᱭᱮ ᱤᱫᱤ ᱵᱚᱱᱟ ᱥᱮᱨᱢᱟ ᱫᱤᱥᱚᱢ ᱛᱮ᱾ ᱡᱤᱥᱩ ᱢᱟᱹᱥᱤ ᱦᱚᱦᱚᱭᱮ ᱠᱟᱱ, ᱫᱮᱞᱟ ᱤᱧ ᱴᱷᱮᱱ ᱦᱤᱡᱩᱜ ᱯᱮ᱾ ᱡᱤᱥᱩ ᱜᱮᱭᱮ ᱤᱫᱤ ᱵᱚᱱᱟ ᱥᱮᱨᱢᱟ ᱫᱤᱥᱚᱢ ᱛᱮ᱾ ᱥᱟᱺᱜᱤᱧ ᱢᱟ ᱥᱟᱺᱜᱤᱧ ᱨᱮᱜᱮ ᱥᱮᱨᱢᱟ ᱫᱤᱥᱚᱢ ᱢᱮᱱᱟᱜᱼᱟ, ᱪᱤᱠᱟᱹ ᱛᱮᱵᱚᱱ ᱛᱟᱲᱟᱢ ᱛᱤᱭᱳᱜ ᱥᱮᱨᱢᱟ ᱫᱤᱥᱚᱢ ᱫᱚ? ᱥᱟᱺᱜᱤᱧ ᱢᱟ ᱥᱟᱺᱜᱤᱧ ᱨᱮᱜᱮ ᱥᱮᱨᱢᱟ ᱫᱤᱥᱚᱢ ᱢᱮᱱᱟᱜᱼᱟ, ᱪᱤᱠᱟᱹ ᱛᱮᱵᱚᱱ ᱛᱟᱲᱟᱢ ᱛᱤᱭᱳᱜ ᱥᱮᱨᱢᱟ ᱫᱤᱥᱚᱢ ᱫᱚ? ᱪᱤᱠᱟᱹ ᱛᱮᱵᱚᱱ ᱛᱟᱲᱟᱢ ᱛᱤᱭᱳᱜ ᱥᱮᱨᱢᱟ ᱫᱤᱥᱚᱢ ᱫᱚ? ᱪᱤᱠᱟᱹ ᱛᱮᱵᱚᱱ ᱛᱟᱲᱟᱢ ᱛᱤᱭᱳᱜ ᱥᱮᱨᱢᱟ ᱫᱤᱥᱚᱢ ᱫᱚ?